ᱢᱤᱫᱴᱮᱡ ᱠᱟᱛᱷᱟ ᱟᱯᱮ ᱵᱟᱰᱟᱭ ᱠᱟᱜ ᱛᱟᱵᱚ ᱯᱮ ᱡᱮ ᱱᱚᱜᱼᱚᱭ ᱟᱢ ᱥᱟᱱᱛᱟᱲ ᱠᱟᱱᱟᱢ, ᱟᱢᱟᱜ ᱡᱟᱹᱛᱤ, ᱱᱚᱜᱼᱚᱭ ᱥᱟᱱᱛᱟᱲ ᱠᱟᱱᱟᱢ, ᱟᱢᱟᱜ ᱫᱷᱚᱨᱚᱢ, ᱱᱚᱜᱼᱚᱭ ᱥᱟᱱᱛᱟᱲ ᱠᱟᱱᱟᱢ, ᱟᱢᱟᱜ ᱵᱷᱟᱥᱟ, ᱚᱞᱪᱤᱠᱤ, ᱥᱟᱨᱱᱟ ᱫᱷᱚᱨᱚᱢ ᱥᱮ ᱥᱟᱹᱨᱤ ᱫᱷᱚᱨᱚᱢ, ᱢᱟᱨᱟᱝ ᱵᱩᱨᱩ ᱥᱮ ᱡᱟᱦᱮᱨ ᱛᱷᱟᱱ, ᱥᱟᱱᱛᱟᱲ ᱡᱟᱹᱛ, ᱦᱮᱸ, ᱱᱤᱭᱟᱹ ᱠᱚ ᱪᱟᱵᱟᱭ ᱞᱟᱹᱜᱤᱫ ᱠᱚ ᱫᱷᱩᱨᱟᱹᱣ ᱟᱠᱟᱱᱟ ᱠᱚᱱᱵᱷᱟᱨᱴᱮᱰ ᱡᱟᱦᱟᱸᱭ ᱥᱟᱱᱛᱟᱲ ᱠᱟᱱᱟ ᱠᱚ ᱱᱩᱠᱩ ᱜᱮ᱾ ᱫᱤᱠᱩ ᱠᱚ ᱤᱥᱟᱹᱭ ᱟᱠᱟᱱ, ᱠᱷᱨᱤᱥᱴᱟᱱ ᱟᱠᱟᱱ, ᱠᱚᱱᱵᱷᱟᱨᱴ ᱟᱠᱟᱱ, ᱩᱱᱠᱩ ᱫᱚ ᱱᱤᱭᱟᱹ ᱠᱚᱫᱚ ᱵᱟᱝ ᱠᱚ ᱵᱤᱨᱳᱫ ᱮᱫᱟ᱾ ᱢᱮᱱᱠᱷᱟᱱ ᱱᱤᱭᱟᱹ ᱚᱲᱟᱜ ᱠᱷᱚᱱ, ᱥᱟᱱᱛᱟᱲᱟᱜ ᱚᱲᱟᱜ ᱠᱷᱚᱱ ᱡᱟᱦᱟᱸᱭ ᱠᱚᱱᱵᱷᱟᱨᱴ ᱟᱠᱟᱱ, ᱤᱥᱟᱹᱭ ᱟᱠᱟᱱᱟ, ᱠᱷᱨᱤᱥᱴᱟᱱ ᱟᱠᱟᱱᱟ, ᱪᱟᱨᱪ ᱮ ᱪᱟᱞᱟᱜ ᱠᱟᱱ, ᱡᱤᱥᱩᱭ ᱢᱟᱱᱟᱣ ᱫᱮ ᱠᱟᱱ, ᱩᱱᱠᱩ ᱠᱚᱜᱮ ᱱᱚᱣᱟ ᱥᱟᱱᱛᱟᱲ ᱡᱟᱹᱛᱤ ᱨᱮᱭᱟᱜ ᱡᱟ ᱠᱤᱪᱷᱩ ᱢᱮᱱᱟᱜ ᱡᱚᱛᱚ ᱜᱚᱡᱚᱜ ᱞᱟᱹᱜᱤᱫ ᱠᱚ ᱪᱷᱩᱴᱟᱹᱣ ᱟᱠᱟᱱᱟ᱾ ᱟᱨ ᱡᱟᱦᱟᱸᱭ ᱜᱮᱠᱚ ᱢᱮᱱᱮᱫ ᱠᱟᱱ, ᱠᱚᱢᱮᱱᱴ ᱮᱫ ᱠᱟᱱ ᱡᱮ ᱱᱩᱜᱼᱩ ᱱᱩᱭ ᱦᱚᱲ ᱠᱷᱟᱹᱛᱤᱨ ᱛᱮᱜᱮ ᱥᱟᱱᱛᱟᱲ ᱥᱟᱱᱛᱟᱲ ᱠᱚ ᱛᱟᱯᱟᱢ ᱜᱚᱡᱚᱜᱚᱜ ᱠᱟᱱᱟ᱾ ᱵᱚᱭᱦᱟ ᱠᱚ, ᱟᱯᱮ ᱠᱚ ᱞᱟᱹᱜᱤᱫ ᱱᱤᱭᱟᱹᱧ ᱵᱟᱲᱟᱭ ᱦᱚᱪᱚ ᱠᱟᱯᱮ ᱠᱟᱱᱟ, ᱡᱟᱦᱮᱨ ᱵᱚᱸᱜᱟ ᱥᱟᱱᱛᱟᱲ ᱠᱚ ᱛᱤᱥ ᱨᱮᱦᱚᱸ ᱮᱴᱟᱜ ᱫᱷᱚᱨᱚᱢ ᱵᱤᱨᱳᱫᱷ ᱠᱟᱛᱮ ᱞᱟᱹᱲᱦᱟᱹᱭ ᱫᱚ ᱵᱟᱝ ᱠᱚ ᱮᱦᱚᱵ ᱟᱠᱟᱱᱟ᱾ ᱡᱟᱦᱮᱨ ᱵᱚᱸᱜᱟ ᱥᱟᱱᱛᱟᱲ ᱠᱚ ᱮᱴᱟᱜ ᱦᱚᱲᱟᱜ ᱵᱷᱟᱥᱟ ᱜᱚᱡ ᱞᱟᱹᱜᱤᱫ ᱫᱚ ᱵᱟᱝ ᱠᱚ ᱪᱷᱩᱴᱟᱹᱣ ᱟᱠᱟᱱᱟ ᱥᱮ ᱵᱟᱝ ᱠᱚ ᱮᱦᱚᱵ ᱟᱠᱟᱱᱟ᱾ ᱥᱟᱱᱛᱟᱲ ᱪᱮᱛᱟᱱ ᱨᱮ ᱥᱟᱱᱛᱟᱲᱟᱜ ᱵᱷᱟᱥᱟ ᱚᱞᱪᱤᱠᱤ ᱜᱚᱡ ᱞᱟᱹᱜᱤᱫ ᱩᱱᱠᱩ ᱠᱚᱱᱵᱷᱟᱨᱴᱮᱰ ᱤᱥᱟᱹᱭ ᱠᱚ ᱮᱦᱚᱵ ᱟᱠᱟᱫᱼᱟ᱾ ᱥᱟᱱᱛᱟᱲᱟᱜ ᱡᱟᱦᱮᱨ ᱛᱷᱟᱱ ᱨᱮ ᱢᱟᱹᱨᱤᱭᱟᱹᱢ ᱥᱮ ᱢᱟᱹᱡᱷᱤ ᱛᱷᱟᱱ ᱨᱮ ᱢᱟᱹᱨᱤᱭᱟᱹᱢ ᱞᱟᱫᱮ, ᱱᱚᱣᱟ ᱦᱚᱸ ᱱᱩᱠᱩ ᱠᱚᱱᱵᱷᱟᱨᱴᱮᱰ ᱤᱥᱟᱹᱭ ᱠᱚ ᱮᱦᱚᱵ ᱟᱠᱟᱫᱼᱟ᱾ ᱥᱟᱱᱛᱟᱲ ᱠᱚᱣᱟᱜ ᱫᱷᱚᱨᱚᱢ ᱵᱷᱮᱜᱟᱨ ᱵᱷᱮᱜᱟᱨ ᱛᱮ ᱵᱟᱹᱲᱤᱡ ᱪᱟᱵᱟ ᱠᱚᱢᱟ, ᱚᱱᱟ ᱞᱟᱹᱜᱤᱫ ᱛᱮ ᱥᱟᱱᱛᱟᱲ ᱛᱟᱞᱟᱨᱮ ᱰᱟᱹᱱ ᱨᱮᱭᱟᱜ ᱠᱟᱛᱷᱟ ᱠᱚ ᱮᱦᱚᱵ ᱟᱠᱟᱫᱼᱟ, ᱠᱟᱛᱷᱟ ᱠᱚ ᱪᱟᱞ ᱟᱠᱟᱣᱟᱫ ᱠᱚᱣᱟ ᱱᱩᱠᱩ ᱥᱟᱱᱛᱟᱲ ᱠᱚ᱾ ᱱᱚᱣᱟ ᱦᱚᱸ ᱱᱩᱠᱩ ᱤᱥᱟᱹᱭ ᱠᱚᱱᱵᱷᱟᱨᱴᱮᱰ ᱥᱟᱱᱛᱟᱲ ᱜᱮ᱾ ᱟᱨ ᱛᱤᱦᱤᱧ ᱵᱚᱸᱜᱟ, ᱡᱚᱛᱚ ᱠᱷᱚᱡ ᱞᱟᱹᱴᱩ ᱵᱚᱸᱜᱟ ᱢᱟᱨᱟᱝ ᱵᱩᱨᱩ, ᱱᱩᱭ ᱠᱚ ᱪᱟᱵᱟᱭᱮ ᱞᱟᱹᱜᱤᱫ ᱱᱚᱣᱟ ᱦᱚᱸ ᱱᱩᱠᱩ ᱥᱚᱲᱚᱡᱚᱱᱛᱨᱚ ᱠᱚ ᱮᱦᱚᱵ ᱟᱠᱟᱫ ᱟᱠᱚᱣᱟᱜ ᱪᱟᱨᱪ ᱵᱷᱤᱛᱨᱤ ᱨᱮ ᱟᱭᱢᱟ ᱞᱮᱠᱟᱛᱮ, ᱚᱱᱟ ᱦᱚᱸ ᱱᱩᱠᱩ ᱠᱚᱱᱵᱷᱟᱨᱴᱮᱰ ᱤᱥᱟᱹᱭ ᱜᱮ᱾ ᱛᱚ ᱚᱱᱟᱛᱤᱧ ᱞᱟᱹᱭ ᱟᱯᱮᱭᱟ ᱡᱮ ᱡᱟᱦᱮᱨ ᱵᱚᱸᱜᱟ ᱥᱟᱱᱛᱟᱲ ᱫᱚ ᱚᱠᱚᱭ ᱦᱚᱸ ᱚᱠᱚᱭᱟᱜ ᱵᱟᱹᱲᱤᱡ ᱵᱟᱝ ᱠᱚ ᱠᱷᱚᱡᱚᱜ ᱜᱮᱭᱟ, ᱟᱨ ᱱᱤᱛ ᱨᱮᱦᱚᱸ ᱚᱱᱠᱟ ᱵᱟᱹᱲᱤᱡ ᱵᱟᱝ ᱠᱚ ᱠᱷᱚᱡ ᱟᱠᱟᱫᱟ ᱟᱨ ᱵᱟᱝ ᱠᱚ ᱮᱦᱚᱵ ᱟᱠᱟᱫᱟ᱾ ᱡᱟᱦᱟᱸ ᱠᱚ ᱮᱦᱚᱵ ᱟᱠᱟᱫ, ᱚᱱᱟ ᱫᱚ ᱩᱱᱠᱩ ᱠᱚᱣᱟᱜ ᱨᱤᱯᱞᱟᱭ ᱮᱢ ᱞᱟᱹᱜᱤᱫ ᱛᱮ, ᱩᱱᱠᱩ ᱠᱚ ᱴᱷᱮᱱ ᱠᱷᱚᱱ ᱵᱟᱧᱪᱟᱜ ᱞᱟᱹᱜᱤᱫ ᱛᱮ ᱥᱮ ᱛᱤᱸᱜᱩ ᱠᱮᱴᱮᱡ ᱠᱟᱛᱮ ᱞᱟᱹᱲᱦᱟᱹᱭᱚᱜ ᱞᱟᱹᱜᱤᱫ ᱛᱮ᱾ ᱢᱮᱱᱠᱷᱟᱱ ᱚᱱᱟ ᱞᱟᱹᱲᱦᱟᱹᱭ ᱞᱟᱹᱜᱤᱫ ᱫᱚ ᱡᱟᱦᱮᱨ ᱵᱚᱸᱜᱟ ᱥᱟᱱᱛᱟᱲ ᱠᱚᱫᱚ ᱵᱟᱝ ᱠᱚ ᱮᱦᱚᱵ ᱟᱠᱟᱫᱼᱟ᱾ ᱡᱚᱦᱟᱨ, ᱤᱧ ᱜᱮ ᱵᱷᱤᱢ ᱥᱚᱨᱮᱱ ᱟᱨ ᱟᱯᱮ ᱯᱮ ᱧᱮᱞᱮᱫ ᱠᱟᱱᱟ ᱫᱤᱥᱚᱢ ᱠᱷᱚᱵᱚᱨ᱾ ᱪᱟᱞᱟᱜ ᱠᱟᱱ ᱢᱳᱵᱟᱭᱤᱞ ᱨᱮ ᱥᱠᱨᱤᱱ ᱨᱮ ᱟᱯᱮ ᱯᱮ ᱧᱮᱞ ᱧᱟᱢ ᱮᱫᱟ ᱡᱮ ᱢᱤᱫᱴᱮᱱ ᱵᱷᱤᱰᱤᱭᱳ ᱯᱞᱮ ᱟᱠᱟᱱᱟ᱾ ᱟᱨ ᱱᱚᱣᱟ ᱵᱷᱤᱰᱤᱭᱳ ᱧᱮᱞ ᱠᱟᱛᱮ ᱟᱯᱮ ᱯᱮ ᱵᱩᱡᱷᱟᱹᱣ ᱧᱟᱢᱮᱫ ᱠᱟᱱ ᱜᱮᱭᱟ ᱱᱤᱭᱟᱹ ᱵᱷᱤᱰᱤᱭᱳ ᱫᱚ ᱪᱮᱫ ᱵᱷᱤᱰᱤᱭᱳ ᱠᱟᱱᱟ᱾ ᱢᱟᱲᱟᱝ ᱚᱱᱟ ᱵᱷᱤᱰᱤᱭᱳ ᱦᱚᱸᱵᱚᱱ ᱵᱟᱰᱟᱭᱟ, ᱢᱟᱲᱟᱝ ᱫᱚ ᱢᱤᱫ ᱵᱟᱨᱭᱟ ᱠᱟᱛᱷᱟ ᱥᱟᱱᱛᱟᱲ ᱠᱚ ᱤᱫᱤ ᱠᱟᱛᱮ ᱤᱧ ᱵᱟᱰᱟᱭ ᱦᱚᱪᱚ ᱞᱮᱯᱮ ᱜᱮ᱾ ᱟᱹᱰᱤ ᱤᱢᱯᱚᱨᱴᱮᱱᱴ ᱜᱮᱭᱟ ᱱᱤᱭᱟᱹ ᱵᱟᱰᱟᱭ ᱡᱚᱝ ᱨᱮᱭᱟᱜ᱾ ᱟᱯᱮ ᱯᱮ ᱢᱮᱱᱟ, ᱱᱩᱭ ᱜᱚᱢᱠᱮ ᱠᱷᱟᱹᱞᱤ ᱵᱟᱰᱟᱭ ᱵᱟᱰᱟᱭᱟᱜ ᱜᱮᱭ ᱞᱟᱹᱭᱟ, ᱢᱮᱱᱠᱷᱟᱱ ᱱᱤᱭᱟᱹ ᱵᱟᱰᱟᱭᱟᱜ ᱛᱟᱞᱟ ᱨᱮᱜᱮ ᱚᱱᱠᱟᱱᱟᱜ ᱠᱟᱛᱷᱟ ᱪᱩᱠᱩ ᱢᱮᱱᱟᱜᱼᱟ ᱡᱟᱦᱟᱸ ᱫᱚ ᱟᱢ ᱵᱟᱢ ᱵᱟᱰᱟᱭᱟ ᱟᱨ ᱚᱱᱠᱟ ᱦᱚᱭᱛᱳ ᱵᱟᱢ ᱠᱟᱹᱢᱤ ᱠᱟᱱᱟ᱾ ᱫᱮᱞᱟ ᱮᱱᱠᱷᱟᱱ ᱵᱟᱰᱟᱭ ᱞᱮᱠᱷᱟᱡ ᱯᱟᱥᱮᱡ ᱮᱢ ᱠᱟᱹᱢᱤ, ᱚᱱᱟᱛᱮ ᱟᱢ ᱱᱚᱣᱟ ᱵᱟᱰᱟᱭ ᱨᱮᱭᱟᱜ ᱟᱹᱰᱤ ᱞᱟᱹᱠᱛᱤ ᱢᱮᱱᱟᱜ ᱛᱟᱢᱟ᱾ ᱵᱚᱭᱦᱟ ᱠᱚ, ᱟᱢ ᱢᱤᱫᱴᱮᱱ ᱥᱟᱱᱛᱟᱲ ᱡᱟᱹᱛ ᱠᱟᱱᱟᱢ᱾ ᱱᱚᱣᱟ ᱡᱟᱹᱛ ᱪᱮᱛᱟᱱ ᱨᱮ ᱟᱹᱰᱤ ᱟᱸᱴ ᱦᱤᱝᱥᱟᱹ ᱦᱩᱞᱩᱝ ᱟᱨ ᱱᱚᱣᱟ ᱡᱟᱹᱛ ᱜᱚᱡ ᱩᱛᱟᱹᱨ ᱞᱟᱹᱜᱤᱫ ᱠᱚ ᱪᱷᱩᱴᱟᱹᱣ ᱟᱠᱟᱱᱟ᱾ ᱥᱟᱱᱛᱟᱲ ᱡᱟᱹᱛᱤ ᱡᱟᱛᱮ ᱠᱷᱚᱛᱚᱢ ᱩᱛᱟᱹᱨᱚᱜ, ᱵᱷᱤᱱᱤᱥ ᱩᱛᱟᱹᱨᱚᱜ, ᱱᱤᱭᱟᱹ ᱫᱩᱱᱤᱭᱟᱹ ᱠᱷᱚᱡ ᱢᱮᱴᱟᱣ ᱩᱛᱟᱹᱨᱚᱜ, ᱱᱚᱣᱟ ᱠᱚ ᱪᱷᱩᱴᱟᱹᱣ ᱟᱠᱟᱱᱟ᱾ ᱚᱠᱚᱭᱮ ᱪᱷᱩᱴᱟᱹᱣ ᱟᱠᱟᱱᱟ, ᱚᱱᱟ ᱵᱚᱱ ᱵᱟᱰᱟᱭᱟ᱾ ᱵᱚᱭᱦᱟ ᱠᱚ, ᱢᱤᱫᱴᱮᱱ ᱥᱟᱱᱛᱟᱲᱟᱜ ᱢᱤᱫᱴᱮᱱ ᱫᱷᱚᱨᱚᱢ ᱢᱮᱱᱟᱜ ᱛᱟᱭᱟ᱾ ᱚᱱᱟ ᱫᱷᱚᱨᱚᱢ ᱥᱟᱹᱨᱤ ᱫᱷᱚᱨᱚᱢ ᱦᱚᱸ ᱦᱩᱭ ᱫᱟᱲᱮᱭᱟᱜᱼᱟ ᱟᱨ ᱥᱟᱨᱱᱟ ᱫᱷᱚᱨᱚᱢ ᱦᱚᱸ ᱦᱩᱭ ᱫᱟᱲᱮᱭᱟᱜᱼᱟ, ᱢᱮᱱᱠᱷᱟᱱ ᱱᱚᱣᱟ ᱵᱟᱱᱟᱨ ᱜᱮ ᱥᱟᱱᱛᱟᱲᱟᱜ ᱠᱟᱱᱟ᱾ ᱱᱩᱭ ᱥᱟᱱᱛᱟᱲᱟᱜ ᱵᱚᱸᱜᱟ ᱵᱩᱨᱩ ᱡᱟᱭᱜᱟ ᱦᱚᱸ ᱢᱮᱱᱟᱜ ᱛᱟᱭᱟ᱾ ᱡᱟᱦᱮᱨ ᱵᱚᱸᱜᱟ ᱛᱷᱟᱱ, ᱡᱟᱦᱮᱨ ᱛᱷᱟᱱ, ᱢᱟᱹᱡᱷᱤ ᱛᱷᱟᱱ, ᱟᱨ ᱱᱚᱣᱟ ᱢᱟᱹᱡᱷᱤ ᱛᱷᱟᱱ ᱦᱚᱸ ᱡᱟᱛᱮ ᱦᱟᱥᱟ ᱨᱮ ᱢᱮᱴᱟᱣ ᱩᱛᱟᱹᱨᱚᱜ, ᱱᱚᱣᱟ ᱡᱟᱦᱮᱨ ᱛᱷᱟᱱ ᱦᱚᱸ ᱡᱟᱛᱮ ᱯᱩᱨᱟᱹ ᱜᱟᱡᱟᱲ ᱛᱮ ᱜᱟᱡᱟᱲ ᱪᱟᱵᱟ ᱩᱛᱟᱹᱨᱚᱜ ᱢᱟ, ᱱᱟᱢᱚ ᱱᱤᱥᱟᱱᱟ ᱜᱮ ᱡᱟᱛᱮ ᱵᱟᱝ ᱛᱟᱦᱮᱱ ᱢᱟ, ᱱᱤᱭᱟᱹ ᱢᱟᱹᱡᱷᱤ ᱛᱷᱟᱱ ᱡᱟᱦᱮᱨ ᱛᱷᱟᱱ ᱨᱮᱭᱟᱜ ᱱᱚᱣᱟ ᱠᱚ ᱠᱩᱨᱩᱢᱩᱴᱩ ᱠᱚ ᱫᱷᱩᱨᱟᱹᱣ ᱟᱠᱟᱱᱟ᱾ ᱱᱚᱣᱟ ᱠᱩᱨᱩᱢᱩᱴᱩ ᱠᱚ ᱫᱷᱩᱨᱟᱹᱣ ᱟᱠᱟᱱᱟ ᱠᱟᱨᱚᱱ ᱩᱱᱠᱩ ᱠᱚ ᱵᱤᱫᱮᱥ ᱨᱮᱱ ᱢᱤᱢᱤᱫ ᱜᱚᱴᱟᱝ ᱞᱟᱹᱴᱩ ᱞᱟᱹᱴᱩ ᱮᱡᱮᱱᱴ ᱠᱟᱱᱟ ᱠᱚ᱾ ᱱᱚᱣᱟ ᱢᱟᱹᱡᱷᱤ ᱛᱷᱟᱱ ᱪᱟᱵᱟᱭ ᱞᱟᱹᱜᱤᱫ ᱥᱮ ᱱᱚᱣᱟ ᱡᱟᱦᱮᱨ ᱛᱷᱟᱱ ᱪᱟᱵᱟ ᱢᱮᱴᱟᱣ ᱩᱛᱟᱹᱨ ᱞᱟᱹᱜᱤᱫ ᱱᱩᱠᱩ ᱠᱚᱴᱷᱮᱱ ᱢᱚᱴᱟ ᱢᱚᱴᱟ ᱴᱟᱠᱟ ᱨᱮᱭᱟᱜ ᱯᱷᱟᱱᱰᱤᱝ ᱦᱚᱸ ᱦᱤᱡᱩᱜᱚᱜ ᱠᱟᱱᱟ᱾ ᱟᱨ ᱱᱩᱭ ᱥᱟᱱᱛᱟᱲ ᱡᱟᱹᱛᱟᱜ ᱢᱤᱫᱴᱮᱱ ᱵᱚᱸᱜᱟ ᱦᱚᱸ ᱢᱮᱱᱟᱭ ᱛᱟᱭᱟ, ᱡᱚᱛᱚ ᱠᱷᱚᱱ ᱞᱟᱹᱴᱩ ᱵᱚᱸᱜᱟ ᱢᱟᱨᱟᱝ ᱵᱩᱨᱩ᱾ ᱱᱩᱭ ᱢᱟᱨᱟᱝ ᱵᱩᱨᱩ ᱦᱚᱸ ᱟᱹᱰᱤ ᱫᱟᱲᱮᱭᱟᱭ᱾ ᱱᱤᱭᱟᱹ ᱫᱷᱟᱹᱨᱛᱤ ᱨᱮ ᱡᱚᱛᱚ ᱠᱷᱚᱱ ᱞᱟᱹᱴᱩ ᱵᱚᱸᱜᱟ ᱵᱷᱤᱛᱨᱤ ᱨᱮ ᱱᱩᱭ ᱢᱟᱨᱟᱝ ᱵᱩᱨᱩ ᱠᱟᱱᱟᱭ᱾ ᱱᱚᱣᱟ ᱱᱩᱠᱩ ᱠᱚ ᱵᱟᱰᱟᱭᱟ ᱟᱨ ᱱᱩᱠᱩ ᱠᱚ ᱠᱩᱨᱩᱢᱩᱴᱩᱭᱮᱫ ᱠᱟᱱᱟ ᱡᱮ ᱱᱩᱭ ᱵᱚᱸᱜᱟ ᱦᱚᱸ ᱡᱟᱛᱮ ᱱᱚᱝᱠᱟ ᱠᱚ ᱴᱨᱳᱞ ᱫᱤ ᱠᱟᱱᱟ, ᱱᱚᱝᱠᱟ ᱠᱚ ᱴᱨᱳᱞ ᱫᱤ ᱠᱟᱱᱟ ᱡᱮ ᱱᱩᱭ ᱵᱚᱸᱜᱟᱣᱟᱜ ᱫᱟᱲᱮ ᱡᱮ ᱢᱮᱱᱟᱜ, ᱚᱱᱟ ᱡᱟᱛᱮ ᱦᱚᱲᱟᱜ ᱵᱚᱦᱚᱜ ᱨᱮ ᱚᱱᱠᱟ ᱵᱟᱹᱭᱥᱟᱹᱜ ᱡᱮ ᱱᱩᱭ ᱵᱚᱸᱜᱟᱣᱟᱜ ᱫᱟᱲᱮ ᱜᱮ ᱵᱟᱹᱱᱩᱜᱼᱟ, ᱚᱱᱠᱟ ᱠᱚ ᱴᱨᱳᱞ ᱫᱤ ᱠᱟᱱᱟ᱾ ᱟᱪᱪᱷᱟ, ᱱᱩᱭ ᱵᱚᱸᱜᱟ ᱦᱚᱸ ᱚᱱᱠᱟ ᱠᱚ ᱴᱨᱳᱞ ᱠᱟᱛᱮ ᱠᱚ ᱵᱷᱤᱱᱤᱥᱤ, ᱱᱩᱭ ᱵᱚᱸᱜᱟ ᱦᱚᱸᱠᱚ ᱪᱟᱵᱟ ᱦᱚᱪᱚᱭᱮᱭᱟ, ᱠᱟᱨᱚᱱ ᱩᱱᱤ ᱡᱟᱹᱛᱤ ᱪᱟᱵᱟ ᱞᱮᱠᱷᱟᱡ ᱜᱮ ᱦᱟᱸᱜ ᱪᱟᱵᱟᱜᱼᱟ ᱛᱚ᱾ ᱟᱪᱪᱷᱟ, ᱱᱩᱭ ᱥᱟᱱᱛᱟᱲᱟᱜ ᱵᱷᱟᱥᱟ ᱦᱚᱸ ᱢᱮᱱᱟᱜᱼᱟ, ᱥᱟᱱᱛᱟᱞᱤ ᱵᱷᱟᱥᱟ᱾ ᱟᱨ ᱱᱚᱣᱟ ᱥᱟᱱᱛᱟᱞᱤ ᱵᱷᱟᱥᱟ ᱚᱠᱠᱷᱚᱨ ᱦᱚᱸ ᱢᱮᱱᱟᱜᱼᱟ, ᱚᱞᱚᱜᱼᱟ, ᱥᱚᱝᱵᱤᱫᱷᱟᱱ ᱨᱮ ᱱᱚᱣᱟ ᱯᱟᱨᱢᱤᱴ ᱮ ᱧᱟᱢ ᱟᱠᱟᱫᱼᱟᱭ᱾ ᱚᱞᱪᱤᱠᱤ, ᱱᱤᱭᱟᱹ ᱚᱞᱪᱤᱠᱤ ᱪᱟᱵᱟ ᱞᱮᱱᱠᱷᱟᱱ ᱱᱤᱭᱟᱹ ᱥᱟᱱᱛᱟᱞᱤ ᱵᱷᱟᱥᱟ ᱦᱚᱸ ᱪᱟᱵᱟᱜᱼᱟ᱾ ᱚᱱᱟᱛᱮ ᱱᱤᱭᱟᱹ ᱵᱷᱟᱥᱟ ᱢᱟ ᱵᱟᱝ ᱠᱚ ᱜᱚᱡ ᱫᱟᱲᱮᱭᱟᱜᱼᱟ, ᱚᱱᱟᱛᱮ ᱢᱟᱲᱟᱝ ᱱᱚᱣᱟ ᱚᱞᱪᱤᱠᱤ ᱜᱚᱜᱚᱡ ᱞᱟᱹᱜᱤᱫ ᱠᱚ ᱪᱷᱩᱴᱟᱹᱣ ᱟᱠᱟᱱᱟ᱾ ᱟᱫᱚᱢ ᱢᱮᱱᱟ, ᱱᱩᱭ ᱥᱟᱱᱛᱟᱲ ᱡᱟᱹᱛᱤ ᱠᱚ ᱪᱟᱵᱟᱭ ᱞᱟᱹᱜᱤᱫ, ᱜᱚᱡ ᱩᱛᱟᱹᱨᱮ ᱞᱟᱹᱜᱤᱫ ᱠᱚ ᱪᱷᱩᱴᱟᱹᱣ ᱟᱠᱟᱱᱟ, ᱚᱠᱚᱭ ᱠᱟᱱᱟᱭ? ᱵᱷᱟᱹᱭ, ᱡᱟᱦᱟᱸᱭ ᱫᱚᱭ ᱵᱟᱝ ᱠᱟᱱᱟ᱾ ᱱᱚᱜᱼᱚᱭ ᱟᱢ ᱥᱟᱱᱛᱟᱲ ᱠᱟᱱᱟᱢ, ᱟᱢ ᱢᱤᱫᱴᱮᱱ ᱥᱟᱱᱛᱟᱲ ᱥᱚᱢᱟᱡᱽ ᱨᱮᱢ ᱛᱟᱦᱮᱱᱟ, ᱟᱢᱨᱮᱱ ᱵᱚᱝᱥᱚ ᱜᱮ ᱡᱟᱦᱟᱸᱭ ᱠᱚ ᱠᱚᱱᱵᱷᱟᱨᱴ ᱟᱠᱟᱱᱟ ᱤᱥᱟᱹᱭ ᱨᱮ, ᱟᱢᱟᱜ ᱥᱚᱢᱟᱡᱽ ᱨᱮᱱ ᱜᱮ ᱡᱟᱦᱟᱸᱭ ᱠᱚᱱᱵᱷᱟᱨᱴ ᱠᱟᱛᱮ ᱮ ᱪᱟᱞᱟᱣ ᱟᱠᱟᱱᱟ ᱜᱤᱨᱡᱟᱹ ᱚᱲᱟᱜ ᱨᱮ, ᱢᱟᱨᱟᱝ ᱵᱩᱨᱩ ᱡᱟᱦᱮᱨ ᱟᱭᱳ ᱵᱟᱹᱜᱤ ᱠᱟᱛᱮ ᱚᱠᱚᱭ ᱫᱮᱵᱟ ᱥᱮᱵᱟᱭ ᱠᱟᱱᱟ, ᱡᱤᱥᱩᱭ ᱫᱮᱵᱟ ᱥᱮᱵᱟᱣᱟᱭ ᱠᱟᱱᱟ, ᱩᱱᱤ ᱜᱮ ᱥᱟᱱᱛᱟᱲ ᱠᱟᱱᱟᱭ, ᱢᱮᱱᱠᱷᱟᱱ ᱱᱤᱛᱚᱜ ᱫᱚ ᱥᱟᱱᱛᱟᱲ ᱫᱚᱭ ᱵᱟᱝ ᱠᱟᱱᱟ᱾ ᱩᱱᱤ ᱟᱭᱟᱜ ᱡᱟᱹᱛᱤ, ᱟᱭᱟᱜ ᱫᱷᱚᱨᱚᱢ, ᱟᱭᱟᱜ ᱵᱷᱟᱥᱟ, ᱟᱭᱟᱜ ᱥᱚᱝᱥᱠᱨᱤᱛᱤ ᱡᱚᱛᱚ ᱜᱮᱭ ᱵᱚᱫᱚᱞ ᱟᱠᱟᱫᱼᱟ᱾ ᱟᱨ ᱚᱱᱟᱛᱮ ᱡᱟᱦᱮᱨ ᱛᱷᱟᱱ ᱵᱟᱹᱜᱤ ᱠᱟᱛᱮ, ᱢᱟᱹᱡᱷᱤ ᱛᱷᱟᱱ ᱵᱟᱹᱜᱤ ᱠᱟᱛᱮ, ᱢᱟᱨᱟᱝ ᱵᱩᱨᱩ ᱵᱟᱹᱜᱤ ᱠᱟᱛᱮ ᱟᱭᱟᱜ ᱵᱷᱟᱥᱟ ᱦᱚᱸᱭ ᱪᱟᱵᱟᱭ ᱞᱟᱹᱜᱤᱫ ᱟᱨᱮ ᱪᱟᱵᱟ ᱨᱮᱭᱟᱜ ᱮ ᱪᱷᱩᱴᱟᱹᱣ ᱟᱠᱟᱱᱟ᱾ ᱩᱱᱤ ᱮᱴᱟᱜ ᱵᱷᱟᱥᱟ ᱛᱮ ᱦᱟᱸᱜ ᱨᱚᱲᱮ ᱫᱷᱩᱨᱟᱹᱣ ᱟᱠᱟᱱᱟ᱾ ᱡᱩᱫᱤ ᱟᱭᱟᱜ ᱡᱟᱹᱛᱤ ᱵᱟᱭ ᱪᱟᱵᱟᱣ ᱟᱠᱟᱫ ᱠᱷᱟᱡ, ᱢᱮᱱᱠᱷᱟᱱ ᱵᱟᱹᱭ ᱵᱟᱹᱭ ᱛᱮ ᱪᱟᱵᱟ ᱞᱟᱹᱜᱤᱫ ᱮ ᱪᱷᱩᱴᱟᱹᱣ ᱟᱠᱟᱱᱟ᱾ ᱚᱱᱟ ᱨᱮᱭᱟᱜ ᱯᱨᱚᱢᱟᱱ ᱫᱚ ᱱᱚᱜᱼᱚᱭ ᱟᱢᱟᱜ ᱵᱷᱟᱥᱟ ᱠᱚ ᱜᱚᱡ ᱠᱚ ᱪᱷᱩᱴᱟᱹᱜ ᱠᱟᱱ, ᱚᱞᱪᱤᱠᱤ ᱠᱚ ᱜᱚᱡ ᱮᱫ ᱠᱟᱱ, ᱴᱟᱨᱜᱮᱴ ᱮᱫ ᱠᱟᱱ, ᱱᱚᱜᱼᱚᱭ ᱟᱢᱟᱜ ᱫᱷᱚᱨᱚᱢ ᱪᱟᱵᱟᱭ ᱞᱟᱹᱜᱤᱫ ᱟᱢᱟᱜ ᱡᱟᱦᱮᱨ ᱛᱷᱟᱱ ᱠᱚ ᱴᱟᱨᱜᱮᱴ ᱮᱫ ᱠᱟᱱ, ᱟᱢᱨᱮᱱ ᱵᱚᱸᱜᱟ ᱠᱚ ᱴᱟᱨᱜᱮᱴ ᱤᱫᱤ ᱠᱟᱱ, ᱡᱟᱹᱛᱤ ᱪᱟᱵᱟᱜ ᱞᱟᱹᱜᱤᱫ ᱟᱢ ᱠᱚ ᱴᱟᱨᱜᱮᱴ ᱮᱫ ᱢᱮᱭᱟ, ᱦᱚᱸᱜᱼᱚ ᱱᱚᱝᱠᱟ ᱠᱚ ᱠᱩᱨᱩᱢᱩᱴᱩ ᱠᱚ ᱪᱷᱩᱴᱟᱹᱣ ᱟᱠᱟᱱᱟ᱾ ᱟᱨ ᱱᱚᱣᱟ ᱞᱟᱹᱜᱤᱫ ᱱᱩᱠᱩ ᱠᱚ ᱛᱟᱭᱱᱚᱢ ᱨᱮ ᱢᱚᱴᱟ ᱢᱚᱴᱟ ᱴᱟᱠᱟ ᱠᱚ ᱠᱷᱟᱨᱪᱟᱭᱮᱫᱟ᱾ ᱵᱚᱭᱦᱟ ᱠᱚ, ᱱᱚᱜᱼᱚᱭ ᱢᱳᱵᱟᱭᱤᱞ ᱨᱮ ᱥᱠᱨᱤᱱ ᱨᱮ ᱡᱟᱦᱟᱸ ᱢᱤᱫᱴᱮᱱ ᱵᱷᱤᱰᱤᱭᱳ ᱯᱞᱮ ᱟᱠᱟᱱᱟ, ᱪᱟᱞᱟᱜ ᱠᱟᱱᱟ, ᱧᱮᱞᱮᱫ ᱠᱟᱱᱟ ᱯᱮ, ᱱᱚᱣᱟ ᱵᱷᱤᱰᱤᱭᱳ ᱫᱚ ᱯᱚᱪᱷᱤᱢ ᱵᱟᱝᱜᱟᱞ ᱨᱮᱭᱟᱜ ᱦᱟᱣᱲᱟ ᱨᱮᱭᱟᱜ ᱠᱟᱱᱟ᱾ ᱞᱟᱹᱭᱮᱫ ᱠᱟᱱᱟ ᱠᱚ ᱫᱩᱞᱟᱞ ᱥᱤᱝ ᱢᱟᱨᱠᱮᱴ ᱢᱮᱱᱟᱜᱼᱟ, ᱱᱚᱣᱟ ᱫᱩᱞᱟᱞ ᱥᱤᱝ ᱢᱟᱨᱠᱮᱴ ᱨᱮᱭᱟᱜ ᱠᱟᱱᱟ᱾ ᱟᱨ ᱱᱚᱰᱮ ᱠᱨᱩᱥ ᱥᱚᱸᱜᱮ ᱥᱚᱸᱜᱮ ᱛᱮᱯᱮ ᱧᱮᱞᱮᱫ ᱠᱟᱱᱟ ᱡᱮ ᱟᱹᱰᱤ ᱜᱟᱱ ᱱᱚᱰᱮ ᱵᱟᱠᱥᱟ ᱠᱚᱠᱚ ᱪᱟᱯᱟᱫ ᱜᱤᱰᱤ ᱟᱠᱟᱫᱼᱟ ᱟᱨ ᱱᱚᱣᱟ ᱵᱟᱠᱥᱟ ᱯᱮᱨᱮᱡ ᱮᱠᱷᱮᱱ ᱵᱟᱭᱵᱮᱞ ᱵᱳᱭ ᱜᱮ ᱢᱮᱱᱟᱜᱼᱟ᱾ ᱟᱨ ᱱᱚᱜᱼᱚᱭ ᱡᱟᱦᱟᱸᱭ ᱠᱮᱢᱨᱟᱭᱮᱫ ᱠᱟᱱ ᱛᱟᱦᱮᱱᱚᱜ, ᱱᱩᱭ ᱠᱮᱢᱨᱟ ᱯᱟᱨᱥᱚᱱ ᱫᱚᱭ ᱦᱩᱭᱩᱜᱚᱜ ᱠᱟᱱᱟ ᱢᱤᱫᱴᱮᱱ ᱦᱤᱱᱫᱩ ᱫᱷᱚᱨᱚᱢ ᱨᱮᱱ ᱠᱚᱲᱟ ᱜᱮ᱾ ᱢᱮᱱᱠᱷᱟᱱ ᱱᱤᱛᱚᱜ ᱡᱟᱦᱟᱸᱭ ᱯᱮ ᱧᱮᱞ ᱧᱟᱢᱮ ᱠᱟᱱ, ᱱᱩᱭᱟᱜ ᱧᱩᱛᱩᱢ ᱫᱚ ᱦᱩᱭᱩᱜᱚᱜ ᱠᱟᱱ ᱛᱟᱭᱟ ᱨᱟᱠᱮᱥ ᱥᱟᱣ᱾ ᱱᱩᱭᱮ ᱠᱩᱞᱤᱭᱮᱫᱮ ᱠᱟᱱᱟ ᱡᱮ, "ᱟᱢ ᱦᱤᱱᱫᱩ ᱠᱟᱱ ᱜᱮᱭᱟᱭ?" ᱢᱮᱱᱮᱫ ᱠᱟᱱ ᱜᱮᱭᱟᱭ, ᱚᱥᱤᱠᱟᱹᱨᱚᱜ ᱠᱟᱱᱟᱭ, ᱢᱮᱱᱠᱷᱟᱱ ᱵᱚᱛᱚᱨ ᱛᱮ ᱥᱮ ᱡᱟᱦᱟᱱᱟᱜ ᱛᱮᱜᱮ ᱢᱮᱱᱮᱫ ᱠᱟᱱᱟ, "ᱦᱮᱸ, ᱦᱤᱱᱫᱩ ᱠᱟᱱᱟᱧ᱾" ᱢᱮᱱᱠᱷᱟᱱ ᱢᱮᱱᱮᱫ ᱠᱟᱱᱟᱭ, ᱱᱩᱭ ᱢᱩᱱᱰᱨᱟᱹ ᱨᱮᱯᱮ ᱧᱮᱞᱮ ᱠᱟᱱ, ᱱᱩᱭᱟᱜ ᱨᱟᱠᱮᱥ ᱧᱩᱛᱩᱢ ᱛᱟᱭ, ᱨᱟᱠᱮᱥ ᱥᱟᱣ, ᱟᱨᱮ ᱢᱮᱱᱮᱫ ᱠᱟᱱᱟ ᱡᱮ, "ᱤᱧ ᱫᱚ ᱦᱤᱱᱫᱩ ᱠᱟᱹᱱᱟᱹᱧ, ᱢᱮᱱᱠᱷᱟᱱ ᱤᱧ ᱫᱚ ᱡᱤᱥᱩ ᱪᱮᱛᱟᱱ ᱨᱮᱜᱮ ᱯᱟᱹᱛᱭᱟᱹᱣ ᱢᱮᱱᱟᱜ ᱛᱤᱧᱟᱹ᱾" ᱛᱚ ᱱᱩᱜᱼᱩ ᱱᱩᱠᱩ ᱢᱩᱱᱰᱨᱟᱹ ᱯᱮ ᱧᱮᱞᱮ ᱠᱟᱱ, ᱱᱩᱭ ᱢᱩᱱᱰᱨᱟᱹ ᱞᱮᱠᱟᱱ ᱠᱚ ᱟᱹᱰᱤ ᱜᱟᱱ ᱞᱟᱹᱴᱩ ᱞᱟᱹᱴᱩ ᱮᱡᱮᱱᱴ ᱢᱮᱱᱟᱜ ᱠᱚᱣᱟ, ᱡᱟᱦᱟᱸ ᱫᱚ ᱱᱩᱠᱩ ᱫᱚ ᱢᱚᱴᱟ ᱢᱚᱴᱟ ᱴᱟᱠᱟ ᱛᱮ ᱠᱤᱨᱤᱧ ᱠᱚ ᱠᱟᱱᱟ ᱠᱚ᱾ ᱱᱚᱜᱼᱚᱭ ᱦᱚᱞᱟ ᱢᱟᱫᱷᱮᱨ ᱜᱮ ᱵᱮᱥ ᱠᱚᱭᱮᱠ ᱫᱤᱱ ᱞᱟᱦᱟ ᱡᱚᱠᱷᱚᱱ ᱟᱵᱚᱨᱮᱱ ᱯᱨᱚᱫᱷᱟᱱ ᱢᱚᱱᱛᱨᱤ, ᱡᱟᱦᱟᱸ ᱫᱚ ᱵᱟᱝᱞᱟᱫᱮᱥ ᱨᱮᱱ ᱢᱤᱫᱴᱮᱱ ᱟᱢᱮᱨᱤᱠᱟ ᱨᱮᱱ ᱜᱳᱭᱮᱱᱫᱟ ᱵᱤᱵᱷᱟᱜᱽ ᱨᱮᱱ ᱡᱟᱦᱟᱸ ᱢᱤᱫᱴᱮᱱ ᱦᱳᱴᱮᱞ ᱨᱮ ᱜᱚᱡ ᱠᱚ ᱧᱟᱢ ᱠᱮᱫᱮᱭᱟ, ᱡᱮ ᱩᱱᱤᱭᱟᱜ ᱩᱫᱽᱫᱮᱥᱥᱚ ᱵᱟᱝᱢᱟ ᱱᱚᱝᱠᱟ ᱛᱟᱦᱮᱸ ᱠᱟᱱᱟ ᱡᱮ ᱟᱵᱚ ᱵᱷᱟᱨᱚᱛ ᱫᱤᱥᱚᱢ ᱨᱮᱱ ᱯᱨᱚᱫᱷᱟᱱ ᱢᱚᱱᱛᱨᱤ ᱜᱚᱡᱮᱭᱟ, ᱱᱚᱝᱠᱟᱱᱟᱜ ᱢᱤᱥᱚᱱ ᱢᱮᱱᱛᱮ ᱟᱢᱮᱨᱤᱠᱟᱭ ᱠᱳᱞ ᱞᱮᱫᱮᱭᱟ᱾ ᱱᱚᱝᱠᱟ ᱜᱮ ᱩᱱᱤ ᱢᱩᱱᱰᱨᱟᱹ ᱯᱮ ᱧᱮᱞᱮ ᱠᱟᱱ, ᱱᱩᱠᱩ ᱢᱩᱱᱰᱨᱟᱹ ᱠᱚᱫᱚ, ᱱᱩᱭ ᱢᱩᱱᱰᱨᱟᱹ ᱦᱚᱸ ᱥᱮ ᱱᱩᱭ ᱨᱟᱠᱮᱥ ᱥᱟᱣ ᱞᱮᱠᱟᱱ ᱠᱚ ᱦᱚᱲ ᱫᱚ ᱥᱟᱱᱛᱟᱲ ᱥᱚᱢᱟᱡᱽ ᱠᱚ ᱴᱟᱨᱜᱮᱴ ᱟᱠᱟᱫᱟ, ᱢᱮᱱᱟᱵᱚᱱ ᱥᱟᱱᱛᱟᱲ ᱡᱟᱹᱛ ᱠᱚ ᱴᱟᱨᱜᱮᱴ ᱟᱠᱟᱫ ᱠᱚᱣᱟ, ᱱᱩᱠᱩ ᱟᱹᱫᱤᱵᱟᱹᱥᱤ ᱠᱚ ᱴᱟᱨᱜᱮᱴ ᱟᱠᱟᱫ ᱠᱚᱣᱟ, ᱡᱟᱛᱮ ᱱᱩᱠᱩ ᱟᱹᱫᱤᱵᱟᱹᱥᱤᱭᱟᱜ ᱫᱷᱚᱨᱚᱢ ᱪᱮᱛᱟᱱ ᱨᱮᱠᱚ ᱴᱟᱨᱜᱮᱴ ᱟᱠᱟᱫᱟ, ᱡᱟᱛᱮ ᱱᱩᱠᱩ ᱟᱹᱫᱤᱵᱟᱹᱥᱤ ᱵᱚᱱ ᱪᱟᱵᱟ ᱩᱛᱟᱹᱨ ᱠᱚ᱾ ᱚᱱᱟ ᱞᱟᱹᱜᱤᱫ ᱛᱮ ᱱᱤᱭᱟᱹ ᱵᱚᱛᱚᱞ ᱯᱮ ᱧᱮᱞ ᱧᱟᱢᱮᱫ ᱠᱟᱱ, ᱱᱤᱭᱟᱹ ᱵᱚᱛᱚᱞ ᱨᱮ ᱢᱟᱱᱮ ᱚᱠᱚᱭ ᱯᱷᱟᱫᱟᱨᱟᱜ ᱟᱹᱰᱩ ᱢᱮᱱᱟᱜᱼᱟ, ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ, ᱢᱮᱱᱠᱷᱟᱱ ᱚᱡᱷᱟ ᱠᱚ ᱱᱚᱝᱠᱟᱱᱟᱜ ᱵᱚᱛᱚᱞ ᱨᱮᱠᱚ ᱢᱮᱱ ᱜᱮᱭᱟ ᱡᱮ ᱟᱹᱰᱩᱣᱟᱜ ᱢᱮᱱᱟᱜᱼᱟ, ᱧᱮᱞᱟᱢ ᱡᱚᱛᱚ ᱵᱚᱸᱜᱟ ᱵᱷᱩᱛᱮ ᱫᱟᱹᱲᱟ᱾ ᱚᱱᱟᱛᱮ ᱠᱤᱪᱷᱩ ᱚᱡᱷᱟ ᱫᱚ ᱚᱱᱟ ᱵᱚᱛᱚᱞ ᱨᱮ ᱫᱟᱜ ᱨᱮᱠᱚ ᱟᱹᱰᱩᱭᱟ ᱟᱨ ᱚᱱᱟ ᱠᱚ ᱧᱩ ᱦᱚᱪᱚ ᱠᱚᱣᱟ ᱟᱨ ᱩᱱᱠᱩ ᱨᱮᱱ ᱵᱚᱸᱜᱟ ᱵᱷᱩᱛ ᱠᱚ ᱫᱟᱹᱲ ᱦᱚᱪᱚ ᱠᱚᱣᱟ᱾ ᱛᱚ ᱡᱟᱦᱟᱸᱭ ᱜᱮ ᱵᱚᱛᱚᱞ ᱨᱮᱭᱟᱜ ᱫᱟᱜ ᱯᱮ ᱧᱩᱭᱮᱫ ᱠᱟᱱ, ᱦᱚᱭᱛᱳ ᱱᱚᱝᱠᱟᱱᱟᱜ ᱵᱟᱠᱚ ᱮᱢ ᱫᱟᱲᱮᱭᱟᱜ ᱠᱟᱱᱟ᱾ ᱟᱨ ᱱᱩᱭ ᱯᱮ ᱧᱮᱞᱮ ᱠᱟᱱᱟ, ᱱᱩᱭ ᱫᱚ ᱜᱳᱛᱚᱢ ᱠᱟᱱᱟᱭ, ᱱᱩᱭ ᱦᱚᱸ ᱫᱤᱠᱩ ᱠᱟᱱᱟᱭ᱾ ᱟᱨ ᱱᱩᱠᱩ ᱠᱚᱜᱮ ᱠᱚ ᱯᱨᱚᱪᱟᱨᱟ᱾ ᱧᱮᱞ ᱢᱮ, ᱱᱚᱰᱮ ᱫᱚ ᱱᱤᱭᱟᱹ ᱵᱷᱤᱰᱤᱭᱳ ᱩᱫᱩᱜ ᱨᱮᱭᱟᱜ ᱩᱫᱽᱫᱮᱥᱥᱚ ᱫᱚ ᱱᱚᱣᱟ ᱠᱟᱱᱟ ᱡᱮ ᱦᱤᱱᱫᱩ ᱫᱷᱚᱨᱚᱢ ᱨᱮᱱ ᱡᱟᱦᱟᱸᱭ ᱠᱟᱱᱟ ᱠᱚ, ᱢᱤᱢᱤᱫ ᱜᱚᱴᱮᱱ ᱦᱚᱲ ᱥᱮ ᱦᱤᱱᱫᱩ ᱫᱷᱚᱨᱚᱢ ᱨᱮᱱ ᱠᱚᱲᱟ ᱠᱚ, ᱡᱩᱣᱟᱹᱱ ᱠᱚ, ᱩᱱᱠᱩ ᱠᱚᱫᱚ ᱠᱚ ᱪᱷᱩᱴᱟᱹᱣ ᱟᱠᱟᱱᱟ ᱡᱮ ᱱᱩᱠᱩ ᱤᱥᱟᱹᱭ ᱯᱟᱥᱴᱚᱨ ᱥᱮ ᱯᱟᱫᱽᱨᱤ ᱠᱚ ᱡᱟᱛᱮ ᱦᱤᱱᱫᱩ ᱦᱚᱲ ᱠᱚ ᱡᱟᱛᱮ ᱵᱟᱝ ᱠᱚ ᱠᱚᱱᱵᱷᱟᱨᱴ ᱫᱟᱲᱮᱭᱟᱠᱚ, ᱤᱥᱟᱹᱭ ᱨᱮ ᱵᱟᱝ ᱠᱚ ᱤᱫᱤ ᱫᱟᱲᱮᱭᱟᱠᱚ ᱟᱨ ᱵᱟᱝ ᱠᱚ ᱠᱚᱱᱵᱷᱟᱨᱴᱚᱜ ᱢᱟ, ᱚᱱᱟ ᱞᱟᱹᱜᱤᱫ ᱛᱮ ᱞᱟᱜᱮ ᱠᱚ ᱪᱷᱩᱴᱟᱹᱣ ᱟᱠᱟᱱᱟ᱾ ᱟᱨ ᱯᱩᱨᱟᱹ ᱡᱚᱛᱚ ᱡᱟᱭᱜᱟ ᱨᱮᱜᱮ ᱯᱮ ᱧᱮᱞ ᱠᱚᱣᱟ᱾ ᱠᱤᱪᱷᱩ ᱠᱤᱪᱷᱩ ᱡᱟᱭᱜᱟ ᱨᱮᱯᱮ ᱧᱮᱞ ᱠᱟᱜ ᱠᱚᱣᱟ ᱡᱮ ᱯᱨᱚᱪᱟᱨ ᱠᱚ ᱪᱟᱞᱟᱣ ᱞᱮᱱᱟ, ᱯᱩᱨᱟᱹ ᱠᱚ ᱩᱰᱷᱟᱹᱣ ᱠᱮᱫ ᱠᱚᱣᱟ ᱟᱨ ᱠᱚ ᱞᱟᱜᱟ ᱧᱤᱨ ᱠᱮᱫ ᱠᱚᱣᱟ᱾ ᱚᱱᱠᱟ ᱜᱮ ᱱᱤᱭᱟᱹ ᱦᱚᱸ ᱡᱟᱦᱟᱸ ᱯᱮ ᱧᱮᱞᱮᱫ ᱠᱟᱱᱟ, ᱫᱩᱞᱟᱞ ᱥᱤᱝ ᱢᱟᱨᱠᱮᱴ ᱦᱟᱣᱲᱟ ᱨᱮᱭᱟᱜ ᱠᱟᱱᱟ᱾ ᱟᱨ ᱱᱚᱝᱠᱟ ᱜᱮ ᱠᱮᱢᱨᱟ ᱱᱤᱭᱮᱛᱮ ᱪᱟᱞᱟᱣ ᱠᱟᱱᱟ᱾ ᱟᱨ ᱱᱚᱣᱟ ᱯᱮᱠᱮᱴ ᱠᱟᱛᱮ ᱦᱤᱡᱩᱜ ᱠᱟᱱ ᱱᱚᱜᱼᱚᱭ ᱵᱟᱭᱵᱮᱞ, ᱱᱚᱣᱟ ᱵᱟᱭᱵᱮᱞ ᱫᱚ ᱱᱤᱭᱟᱹ ᱵᱷᱟᱨᱚᱛ ᱫᱤᱥᱚᱢ ᱨᱮᱫᱚ ᱠᱤᱱᱛᱩ ᱵᱟᱝ ᱪᱷᱟᱯᱟᱜ ᱠᱟᱱᱟ, ᱵᱟᱨᱦᱮ ᱫᱤᱥᱚᱢ ᱠᱷᱚᱱ ᱦᱤᱡᱩᱜᱚᱜ ᱠᱟᱱᱟ᱾ ᱟᱨ ᱱᱚᱝᱠᱟ ᱜᱮ ᱱᱩᱠᱩ ᱠᱚ ᱴᱟᱨᱜᱮᱴ ᱠᱮᱫᱟ ᱡᱮ ᱟᱹᱫᱤᱵᱟᱹᱥᱤ ᱠᱚ ᱪᱮᱛᱟᱱ ᱨᱮ, ᱟᱹᱫᱤᱵᱟᱹᱥᱤ ᱠᱚ ᱪᱮᱛᱟᱱ ᱨᱮ᱾ ᱡᱚᱛᱚ ᱠᱷᱚᱱ ᱤᱧ ᱞᱟᱹᱭ ᱟᱯᱮ ᱠᱟᱱᱟ, ᱱᱚᱜᱼᱚᱭ ᱢᱟᱨᱠᱮᱴ, ᱱᱤᱭᱟᱹ ᱵᱳᱭ ᱯᱮ ᱧᱮᱞᱮᱫ ᱠᱟᱱ, ᱵᱟᱭᱵᱮᱞ ᱪᱷᱤᱛᱤᱨ ᱵᱤᱛᱤᱨ ᱟᱠᱟᱱ, ᱱᱚᱣᱟ ᱵᱟᱭᱵᱮᱞ ᱡᱚᱛᱚ ᱵᱷᱟᱥᱟ ᱛᱮᱯᱮ ᱧᱟᱢᱟ᱾ ᱟᱵᱚ ᱵᱟᱝᱞᱟ, ᱩᱲᱤᱭᱟᱹ, ᱦᱤᱱᱫᱤ, ᱮᱢᱟᱱ ᱛᱮᱢᱟᱱ ᱡᱟ ᱵᱷᱟᱥᱟ ᱢᱮᱱᱟᱜᱼᱟ ᱵᱷᱟᱨᱚᱛ ᱨᱮᱭᱟᱜ 22ᱴᱤ ᱵᱷᱟᱥᱟ ᱵᱷᱤᱛᱨᱤ ᱨᱮ 21ᱴᱤ ᱵᱷᱟᱥᱟ ᱛᱮᱜᱮ ᱯᱮ ᱧᱟᱢᱟ᱾ ᱢᱮᱱᱠᱷᱟᱱ ᱚᱞ ᱪᱤᱠᱤ ᱛᱮ ᱵᱟᱝ ᱯᱮ ᱧᱟᱢᱟ᱾ ᱪᱮᱫᱟᱜ? ᱚᱱᱮ ᱮᱱᱟᱱᱚᱜ ᱤᱧ ᱢᱮᱱ ᱠᱮᱫ ᱟᱯᱮ ᱴᱷᱮᱡ ᱡᱮ ᱱᱩᱭ ᱥᱟᱱᱛᱟᱲ ᱡᱟᱹᱛᱟᱜ ᱵᱷᱟᱥᱟ ᱜᱚᱡ ᱦᱩᱭᱩᱜᱼᱟ᱾ ᱚᱱᱟ ᱜᱚᱡ ᱞᱟᱹᱜᱤᱫ ᱛᱟᱦᱞᱮ ᱠᱷᱟᱡ ᱫᱚ ᱚᱱᱟ ᱚᱞ ᱪᱤᱠᱤ ᱜᱚᱡ ᱦᱩᱭᱩᱜᱼᱟ, ᱚᱞ ᱪᱤᱠᱤ ᱵᱟᱹᱲᱤᱡ ᱯᱨᱚᱢᱟᱱ ᱦᱩᱭᱩᱜᱼᱟ, ᱛᱚᱵᱮ ᱟᱹᱱᱤᱡ ᱜᱮ ᱱᱩᱭ ᱡᱟᱹᱛᱤ, ᱥᱟᱱᱛᱟᱲ ᱡᱟᱹᱛᱤ ᱜᱚᱡᱚᱜᱚᱜᱼᱟ᱾ ᱚᱱᱟᱛᱮ ᱟᱯᱮᱧ ᱞᱟᱹᱭ ᱟᱯᱮ ᱠᱟᱱᱟ ᱡᱮ ᱱᱚᱣᱟ ᱵᱟᱭᱵᱮᱞ ᱡᱟᱦᱟᱸ ᱢᱮᱱᱟᱜ, ᱱᱚᱣᱟ ᱚᱞ ᱪᱤᱠᱤ ᱛᱮ ᱪᱷᱟᱯᱟ ᱵᱟᱹᱱᱩᱜᱼᱟ᱾ ᱩᱫᱽᱫᱮᱥᱥᱚ ᱫᱚ ᱱᱚᱣᱟ ᱜᱮ ᱡᱮ ᱥᱟᱱᱛᱟᱲ ᱡᱟᱹᱛ ᱡᱟᱛᱮ ᱜᱚᱡ ᱦᱩᱭᱩᱜᱚᱜᱼᱟ᱾ ᱛᱚ ᱚᱱᱟᱛᱮ ᱟᱯᱮᱧ ᱞᱟᱹᱭ ᱟᱯᱮ ᱠᱟᱱᱟ, ᱟᱹᱰᱤ ᱥᱟᱵᱫᱷᱟᱱ ᱢᱟ᱾ ᱦᱤᱱᱫᱩ ᱠᱚᱢᱟ ᱠᱚ ᱥᱚᱪᱮᱛᱚᱱ ᱱᱟ, ᱩᱱᱠᱩ ᱢᱟ ᱵᱷᱤᱰᱤᱭᱳ ᱟᱛᱮ, ᱠᱮᱢᱮᱨᱟ ᱟᱛᱮ, ᱯᱩᱞᱤᱥ ᱟᱛᱮ, ᱯᱨᱚᱥᱟᱥᱚᱱ ᱟᱛᱮ, ᱟᱠᱚᱣᱟᱜ ᱫᱚᱞ ᱵᱚᱞ ᱟᱛᱮ ᱜᱤᱨᱡᱟᱹ ᱚᱲᱟᱜ ᱦᱚᱸᱠᱚ ᱨᱟᱹᱯᱩᱫ ᱮᱫ ᱠᱟᱱᱟ, ᱯᱷᱟᱫᱟᱨ ᱠᱚᱦᱚᱸ ᱠᱚ ᱞᱟᱜᱟᱭᱮᱫ ᱠᱚᱣᱟ ᱟᱨ ᱩᱱᱠᱩ ᱯᱨᱚᱪᱟᱨ ᱠᱚᱦᱚᱸ ᱠᱚ ᱩᱰᱷᱟᱹᱣᱮᱫ ᱠᱚᱣᱟ᱾ ᱢᱮᱱᱠᱷᱟᱱ ᱩᱞᱴᱟᱹᱣ ᱥᱮ ᱥᱟᱱᱛᱟᱲᱟᱜ ᱵᱚᱱ ᱧᱮᱞ ᱞᱮᱠᱷᱟᱱ ᱩᱱᱠᱩ ᱢᱟ ᱤᱥᱟᱹᱭ ᱠᱚ ᱦᱚᱦᱚ ᱟᱠᱚ ᱠᱟᱱ᱾ ᱱᱤᱭᱟᱹ ᱵᱷᱩᱞ ᱟᱹᱰᱤ ᱩᱥᱟᱹᱨᱟ ᱥᱩᱫᱷᱟᱹᱨ ᱯᱮ, ᱟᱨ ᱵᱟᱝᱠᱷᱟᱱ ᱠᱷᱟᱹᱴᱤ ᱜᱮ ᱥᱟᱱᱛᱟᱲ ᱡᱟᱹᱛ ᱟᱨ ᱟᱹᱫᱤᱵᱟᱹᱥᱤ ᱡᱟᱹᱛ ᱵᱟᱝ ᱠᱚ ᱛᱟᱦᱮᱱᱟ, ᱡᱚᱛᱚ ᱠᱚ ᱤᱥᱟᱹᱭ ᱪᱟᱵᱟᱜᱼᱟ᱾ ᱱᱚᱣᱟ ᱛᱮᱦᱮᱧ ᱵᱷᱤᱰᱤᱭᱳ ᱨᱤᱧ ᱢᱮᱱᱮᱫ ᱠᱟᱱᱟ, ᱢᱮᱱᱠᱷᱟᱱ ᱱᱚᱝᱠᱟ ᱡᱩᱫᱤ ᱡᱟᱹᱯᱤᱫ ᱛᱷᱤᱨᱮᱢ ᱛᱟᱦᱮᱱᱟ ᱥᱟᱱᱛᱟᱲ, ᱮᱱᱠᱷᱟᱱ ᱱᱚᱣᱟ ᱤᱧᱟᱹᱜ ᱠᱟᱛᱷᱟ ᱢᱤᱫ ᱫᱤᱱ ᱦᱤᱞᱳᱜ ᱥᱟᱹᱨᱤᱭᱟᱜᱚᱜᱼᱟ᱾ ᱫᱮᱞᱟ ᱟᱫᱚ ᱡᱚᱛᱚ ᱠᱚᱜᱮ ᱱᱤᱭᱟᱹ ᱵᱷᱤᱰᱤᱭᱳ ᱧᱮᱞ ᱦᱚᱪᱚ ᱠᱚᱯᱮ᱾ ᱠᱷᱟᱥ ᱠᱟᱨᱛᱮ ᱱᱚᱣᱟ ᱫᱟᱭᱤᱛᱛᱚ ᱫᱚ ᱟᱛᱳ ᱨᱮ ᱡᱟᱦᱟᱸᱭ ᱢᱟᱹᱡᱷᱤ, ᱯᱟᱨᱟᱱᱤᱠ, ᱱᱟᱭᱠᱮ, ᱜᱚᱰᱮᱛ ᱢᱮᱱᱟᱜ ᱠᱚ, ᱱᱩᱠᱩ ᱠᱚᱣᱟᱜ ᱟᱹᱰᱤ ᱫᱟᱭᱤᱛᱛᱚ ᱵᱮᱱᱟᱜ ᱠᱟᱱᱟ ᱱᱚᱣᱟ, ᱡᱮ ᱮᱴᱟᱜ ᱫᱷᱚᱨᱚᱢ ᱨᱮ ᱵᱟᱝ ᱥᱮᱱ ᱦᱚᱪᱚ ᱟᱠᱚ, ᱠᱚᱱᱵᱷᱟᱨᱴ ᱠᱟᱛᱮ ᱤᱥᱟᱹᱭ ᱫᱷᱚᱨᱚᱢ ᱨᱮ ᱵᱟᱝ ᱥᱮᱱ ᱦᱚᱪᱚ ᱟᱠᱚ᱾ ᱢᱟ ᱮᱱᱠᱷᱟᱱ ᱱᱚᱝᱠᱟ ᱜᱮ ᱧᱮᱞ ᱛᱮᱜᱮ ᱛᱟᱦᱮᱱ ᱛᱟᱵᱚ ᱯᱮ ᱱᱤᱭᱟᱹ ᱫᱤᱥᱚᱢ ᱠᱷᱚᱵᱚᱨ᱾ ᱤᱧ ᱜᱮ ᱵᱷᱤᱢ ᱥᱚᱨᱮᱱ, ᱡᱚᱦᱟᱨ᱾ ᱱᱟᱣᱟ ᱜᱮ ᱠᱷᱟᱱ ᱯᱮ ᱥᱟᱵᱥᱠᱨᱟᱭᱤᱵ ᱠᱟᱜ ᱯᱮ ᱟᱨ ᱰᱷᱮᱨ ᱠᱷᱚᱱ ᱰᱷᱮᱨ ᱥᱮᱭᱟᱨ ᱯᱮ, ᱞᱟᱭᱤᱠ ᱫᱚ ᱟᱞᱚᱯᱮ ᱦᱤᱲᱤᱧᱟ᱾